ᱱᱟᱨᱟᱭᱚᱱ ᱢᱩᱨᱢᱩᱣᱟᱜ ᱨᱤᱯᱳᱨᱴ ᱛᱷᱚᱲᱟᱧ ᱟᱸᱡᱚᱢ ᱠᱮᱜᱼᱟ, ᱟᱨ ᱢᱟᱫᱷᱚᱵ ᱢᱟᱨᱰᱤᱭᱟᱜ ᱦᱚᱸ, ᱟᱨᱦᱚᱸ ᱵᱟᱨᱤᱯᱟᱫᱟ ᱨᱟᱥᱴᱨᱚᱯᱚᱛᱤᱭᱟᱜ ᱪᱮᱫ ᱠᱷᱚᱵᱚᱨ ᱠᱚ, ᱱᱚᱣᱟ ᱫᱚ ᱱᱤᱛ ᱫᱚ ᱟᱯᱮ ᱞᱟᱜᱟᱛᱟᱨ ᱟᱨᱦᱚᱸ ᱯᱷᱮᱠᱴ ᱯᱷᱟᱭᱤᱱᱰ ᱨᱤᱥᱟᱨᱪ ᱱᱚᱣᱟ ᱡᱟᱹᱨᱤ ᱛᱟᱦᱮᱱ ᱢᱟ᱾ ᱟᱫᱚ ᱛᱮᱦᱮᱧ ᱢᱤᱫᱴᱟᱝ ᱟᱹᱰᱤ ᱵᱮᱥ ᱠᱟᱛᱷᱟ, ᱤᱧᱟᱹᱜ ᱦᱤᱥᱟᱹᱵ ᱛᱮ ᱨᱟᱥᱴᱨᱚᱯᱚᱛᱤ ᱢᱮᱱ ᱠᱮᱜᱼᱟ, ᱟᱫᱷᱟᱱ ᱫᱚ ᱵᱮᱨᱮᱞ ᱫᱟᱜ ᱛᱮ ᱵᱚᱸᱜᱟ, ᱟᱫᱷᱟᱱ ᱞᱟᱹᱰᱩ ᱛᱮ ᱵᱚᱸᱜᱟ, ᱟᱫᱷᱟᱱ ᱪᱮᱫ ᱛᱮ ᱪᱚᱝ, ᱢᱟᱱᱮ ᱦᱟᱺᱰᱤ ᱫᱚ ᱵᱟᱭ ᱨᱚᱲ ᱞᱟᱜᱼᱟ᱾ ᱞᱮᱠᱤᱱ ᱠᱚᱢ ᱥᱮ ᱠᱚᱢ ᱵᱮᱨᱮᱞ ᱫᱟᱜ ᱵᱚᱸᱜᱟ ᱨᱮᱭᱟᱜ ᱠᱟᱛᱷᱟ ᱨᱟᱥᱴᱨᱚᱯᱚᱛᱤ ᱵᱷᱚᱵᱚᱱ ᱦᱟᱹᱵᱤᱡ ᱥᱮᱴᱮᱨᱮᱱᱟ᱾ ᱟᱨ ᱡᱮᱛᱮ ᱦᱚᱲ ᱡᱟᱦᱟᱸ ᱛᱤᱱᱟᱹᱜ ᱜᱮ ᱱᱟᱦᱟᱜ ᱠᱚ ᱡᱟᱣᱨᱟ ᱞᱮᱱᱟ, ᱚᱱᱚᱞᱤᱭᱟᱹ ᱠᱚ, ᱵᱟᱝ ᱚᱱᱚᱞᱤᱭᱟᱹ ᱠᱚ, ᱵᱩᱞ ᱠᱚ, ᱵᱟᱝ ᱵᱩᱞ ᱠᱚ, ᱵᱮᱨᱮᱞ ᱫᱟᱜ ᱵᱚᱸᱜᱟ ᱵᱩᱨᱩ ᱚᱠᱚᱭ ᱮᱦᱚᱵ ᱟᱠᱟᱫ, ᱚᱱᱟ ᱱᱤᱛᱚᱜ ᱥᱛᱷᱟᱯᱤᱛ ᱮᱱᱟ᱾ ᱚᱱᱟ ᱫᱚ ᱦᱩᱰᱤᱧ ᱠᱟᱛᱷᱟ ᱫᱚ ᱵᱟᱝ ᱠᱟᱱᱟ᱾ ᱠᱟᱨᱚᱱ ᱵᱷᱟᱨᱚᱛ ᱫᱚ ᱵᱟᱝᱟ, ᱫᱷᱟᱹᱨᱛᱤ ᱡᱟᱠᱟᱛ ᱨᱮ ᱯᱟᱞᱮ ᱪᱤᱞᱤ ᱟᱹᱫᱤᱵᱟᱹᱥᱤ ᱦᱚᱸ ᱵᱮᱨᱮᱞ ᱫᱟᱜ ᱛᱮ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱵᱚᱸᱜᱟ ᱵᱩᱨᱩ ᱫᱚ ᱵᱟᱝ ᱠᱚ ᱮᱦᱚᱵ ᱞᱟᱜᱼᱟ᱾ ᱟᱵᱚ ᱵᱚ ᱮᱦᱚᱵ ᱠᱮᱜᱼᱟ ᱥᱚᱢᱟᱡᱽ ᱵᱟᱧᱪᱟᱣ ᱞᱟᱹᱜᱤᱫ, ᱵᱩᱞᱩᱜ ᱠᱷᱚᱡ, ᱢᱟᱛᱟᱞ ᱠᱷᱚᱡ ᱵᱟᱧᱪᱟᱣ ᱞᱟᱹᱜᱤᱫ᱾ ᱛᱚ ᱱᱚᱣᱟ ᱢᱤᱫᱴᱟᱝ᱾ ᱫᱚᱥᱟᱨ ᱠᱟᱛᱷᱟ, ᱡᱟᱦᱟᱸ ᱯᱟᱹᱨᱥᱤ ᱤᱨᱟᱹᱞ ᱫᱷᱟᱯ ᱨᱮ ᱟᱸᱜᱚᱪ ᱨᱮᱭᱟᱜ ᱠᱟᱛᱷᱟᱭ ᱞᱟᱹᱭ ᱠᱮᱜᱼᱟ, ᱟᱨ ᱚᱴᱚᱞ ᱵᱤᱦᱟᱨᱤ ᱵᱟᱡᱽᱯᱮᱭᱤ ᱥᱟᱨᱦᱟᱣ ᱠᱮᱫᱮᱭᱟᱭ᱾ ᱡᱩᱫᱤ ᱱᱚᱣᱟ ᱥᱟᱹᱨᱤ ᱠᱟᱛᱷᱟ ᱠᱟᱱᱟ, ᱤᱱᱟᱹᱠᱷᱟᱱ ᱱᱚᱰᱮ ᱠᱷᱚᱡ ᱢᱤᱫᱴᱟᱝ ᱱᱟᱣᱟ ᱠᱟᱛᱷᱟ ᱱᱤᱛᱚᱜ ᱡᱚᱱᱚᱢᱚᱜᱼᱟ ᱡᱮ ᱚᱴᱚᱞ ᱵᱤᱦᱟᱨᱤ ᱵᱟᱡᱽᱯᱮᱭᱤ ᱴᱷᱤᱠ ᱜᱮᱭᱟ ᱵᱚ ᱥᱟᱨᱦᱟᱣᱮᱭᱟ, ᱟᱡᱟᱜ ᱥᱚᱨᱠᱟᱨ ᱡᱚᱦᱚᱜ ᱱᱚᱣᱟ ᱦᱩᱭᱮᱱᱟ, ᱞᱮᱠᱤᱱ ᱩᱱᱤ ᱜᱮ ᱪᱮᱫᱟᱜ ᱵᱚ ᱥᱟᱨᱦᱟᱣᱮᱭᱟ? ᱚᱱᱠᱟᱛᱮ ᱱᱚᱣᱟ ᱠᱟᱛᱷᱟ ᱫᱚ ᱱᱤᱛᱚᱜ ᱱᱟᱜ ᱮᱦᱚᱵᱚᱜᱼᱟ᱾ ᱟᱫᱚ ᱤᱧᱟᱹᱜ ᱫᱩᱠ ᱫᱚ ᱱᱚᱣᱟ ᱛᱟᱵᱚ, ᱤᱧ ᱥᱟᱞᱟᱜ ᱡᱟᱦᱟᱸ ᱛᱤᱱᱟᱹᱜ ᱢᱮᱱᱟᱜ ᱯᱮᱭᱟ, ᱟᱯᱮᱭᱟᱜ ᱩᱱᱟᱹᱜ ᱵᱨᱮᱱ ᱵᱟᱭ ᱛᱮᱡᱟ᱾ ᱚᱱᱟᱛᱮ ᱢᱟᱱᱮ ᱡᱟᱦᱟᱸᱭ ᱯᱷᱩᱴᱵᱚᱞ ᱨᱤᱱᱤᱡ ᱢᱟᱨᱟᱰᱳᱱᱟ ᱠᱟᱱᱟᱭ, ᱩᱱᱤ ᱦᱚᱸ ᱵᱟᱯᱮ ᱦᱟᱭᱞᱟᱭᱤᱴ ᱫᱟᱲᱮᱭᱟᱭ᱾ ᱟᱥᱚᱞ ᱯᱟᱲᱦᱟᱣ ᱦᱚᱸ ᱵᱟᱯᱮ ᱯᱟᱲᱦᱟᱣᱟ, ᱨᱤᱥᱟᱨᱪ ᱦᱚᱸ ᱵᱟᱯᱮ ᱨᱤᱥᱟᱨᱪᱟ, ᱟᱨ ᱡᱤᱱᱤᱥ ᱵᱟᱯᱮ ᱥᱛᱷᱟᱯᱤᱛᱟ᱾ ᱛᱚ ᱚᱱᱟ ᱨᱮᱭᱟᱜ ᱢᱤᱫ ᱵᱟᱨᱭᱟ ᱥᱩᱛᱨᱚ ᱢᱚᱱᱛᱨᱚ ᱤᱧ ᱟᱯᱮ ᱮᱢᱚᱜ ᱥᱟᱱᱟᱧ ᱠᱟᱱᱟ᱾ ᱥᱟᱱᱛᱟᱞᱤ ᱯᱟᱹᱨᱥᱤ ᱞᱟᱲᱟᱣᱱᱟ ᱦᱩᱭ ᱞᱮᱱᱟ ᱥᱟᱱᱛᱟᱞᱤ ᱵᱷᱟᱥᱟ ᱢᱳᱨᱪᱟ ᱟᱹᱭᱩᱨ ᱛᱮ᱾ ᱤᱧ ᱚᱱᱟ ᱨᱤᱱᱤᱡ ᱥᱚᱵᱷᱟᱯᱚᱛᱤᱧ ᱛᱟᱦᱮᱸ ᱠᱟᱱᱟ᱾ ᱟᱹᱰᱤ ᱥᱟᱸᱜᱮ ᱦᱚᱲᱟᱜ ᱜᱚᱲᱚ ᱡᱟᱹᱨᱩᱲ ᱛᱟᱦᱮᱸ ᱠᱟᱱᱟ, ᱞᱮᱠᱤᱱ ᱥᱟᱸᱜᱮ ᱦᱚᱲ ᱠᱚ ᱜᱚᱲᱚᱜ ᱨᱮᱦᱚᱸ ᱯᱷᱟᱭᱥᱞᱟ ᱫᱚ ᱱᱮᱛᱟ ᱜᱮ ᱦᱟᱛᱟᱣᱟᱭ᱾ ᱡᱷᱟᱲᱠᱷᱚᱸᱰ ᱟᱞᱟᱜᱽ ᱨᱟᱡᱽ ᱨᱮᱭᱟᱜ ᱟᱱᱫᱳᱞᱚᱱ ᱡᱮᱛᱮ ᱠᱷᱚᱱ ᱢᱟᱲᱟᱝ ᱡᱟᱭᱯᱟᱞ ᱥᱤᱝ ᱟᱜ ᱟᱹᱭᱩᱨ ᱛᱮ ᱦᱩᱭᱮᱱᱟ᱾ ᱟᱹᱰᱤ ᱢᱟᱨᱟᱝ ᱟᱱᱫᱳᱞᱚᱱ, ᱟᱹᱰᱤ ᱥᱟᱸᱜᱮ MLA MP ᱠᱚ ᱫᱟᱲᱮᱭᱮᱱᱟ, ᱞᱮᱠᱤᱱ ᱡᱟᱭᱯᱟᱞ ᱥᱤᱝ ᱜᱮ ᱯᱷᱮᱞ ᱠᱮᱫᱟᱭ᱾ ᱡᱚᱠᱷᱚᱱ ᱨᱟᱡᱽ ᱦᱟᱹᱴᱤᱧᱚᱜ ᱠᱟᱱᱟ, ᱡᱩᱲᱩ ᱦᱟᱹᱴᱤᱧᱚᱜ ᱠᱟᱱᱟ, ᱩᱱ ᱡᱚᱦᱚᱜ ᱱᱩᱭ ᱫᱚᱭ ᱟᱫ᱾ ᱫᱚᱥᱟᱨ ᱚᱱᱠᱟᱜᱮ ᱥᱤᱵᱩ ᱥᱚᱨᱮᱱᱟᱜ ᱟᱹᱭᱩᱨ ᱛᱮᱦᱚᱸ ᱟᱞᱟᱜᱽ ᱨᱟᱡᱽ ᱟᱱᱫᱳᱞᱚᱱ ᱫᱚ ᱦᱩᱭ ᱟᱠᱟᱱ ᱜᱮᱭᱟ, ᱞᱮᱠᱤᱱ ᱥᱤᱵᱩ ᱥᱚᱨᱮᱱ ᱫᱚ ᱨᱟᱡᱽ ᱵᱚᱫᱚᱞ 3.5 ᱠᱳᱴᱤ ᱴᱟᱠᱟᱭ ᱦᱟᱛᱟᱣ ᱠᱮᱫ, ᱯᱷᱮᱨ ᱚᱸᱰᱮ ᱫᱷᱳᱠᱟ ᱠᱮᱫ ᱠᱚᱣᱟᱭ᱾ ᱛᱚ ᱱᱮᱛᱟ ᱜᱮᱠᱚ ᱯᱟᱥᱟ ᱵᱟᱠᱷᱟᱱ ᱠᱚ ᱯᱷᱮᱞᱟ᱾ ᱛᱚ ᱟᱵᱚ ᱦᱚᱸ ᱵᱚᱦᱩᱛ ᱵᱚ ᱟᱱᱫᱳᱞᱚᱱ ᱠᱮᱜᱼᱟ ᱤᱧᱟᱹᱜ ᱟᱹᱭᱩᱨ ᱛᱮ, ᱨᱮᱞ ᱨᱚᱠᱚ, ᱨᱳᱰ ᱨᱚᱠᱚ, ᱯᱟᱹᱨᱥᱤ ᱥᱟᱜᱟᱲ, ᱢᱤᱴᱤᱝ, ᱥᱮᱢᱤᱱᱟᱨ, ᱨᱮᱞᱤ, ᱟᱹᱰᱤ ᱞᱮᱠᱟᱱᱟᱜ ᱠᱟᱹᱢᱤ ᱦᱚᱨᱟ᱾ ᱞᱮᱠᱤᱱ ᱵᱷᱟᱨᱚᱛ ᱨᱮᱭᱟᱜ ᱯᱟᱨᱞᱤᱭᱟᱢᱮᱱᱴ ᱨᱮ ᱥᱟᱱᱛᱟᱞᱤ ᱯᱟᱹᱨᱥᱤ ᱟᱸᱜᱚᱪ ᱨᱮᱭᱟᱜ ᱠᱟᱹᱢᱤ ᱫᱚ ᱴᱷᱟᱠᱮᱫ᱾ ᱪᱮᱫ ᱞᱮᱠᱟᱨᱮ ᱴᱷᱟᱠᱮᱫ ᱮᱱᱟ? BJP ᱥᱚᱨᱠᱟᱨ, ᱵᱷᱟᱨᱚᱛ ᱥᱚᱨᱠᱟᱨ ᱫᱚ ᱠᱮᱵᱚᱞ ᱵᱳᱰᱳ ᱵᱷᱟᱥᱟ ᱜᱮ ᱤᱨᱟᱹᱞ ᱫᱷᱟᱯ ᱨᱮ ᱟᱸᱜᱚᱪ ᱞᱟᱹᱜᱤᱫ ᱯᱨᱚᱥᱛᱟᱵ ᱮ ᱟᱹᱜᱩ ᱠᱮᱜᱼᱟ᱾ ᱪᱮᱫᱟᱜ ᱮ ᱟᱹᱜᱩ ᱠᱮᱜᱼᱟ? ᱠᱟᱨᱚᱱ ᱫᱚ ᱵᱳᱰᱳ ᱩᱜᱽᱨᱚᱵᱟᱫᱤ ᱠᱚ ᱥᱟᱞᱟᱜ ᱵᱷᱟᱨᱚᱛ ᱥᱚᱨᱠᱟᱨ, ᱚᱴᱚᱞ ᱵᱤᱦᱟᱨᱤ ᱟᱨ LK Advani ᱥᱟᱱᱛᱤ ᱥᱚᱢᱡᱷᱚᱛᱟ ᱠᱮᱜᱼᱟ ᱠᱚ᱾ ᱟᱨ ᱵᱳᱰᱳ ᱠᱚ ᱰᱤᱢᱟᱱᱰ ᱠᱮᱜᱼᱟ, ᱟᱞᱮ ᱫᱚ ᱵᱳᱰᱳ ᱵᱷᱟᱥᱟ ᱟᱸᱜᱚᱪᱚᱜ ᱢᱟ ᱟᱨ ᱵᱳᱰᱳ ᱴᱮᱨᱤᱴᱳᱨᱤᱭᱟᱞ ᱠᱟᱣᱩᱱᱥᱤᱞ ᱧᱟᱢ ᱢᱟᱞᱮ᱾ ᱛᱚ ᱵᱷᱟᱨᱚᱛ ᱥᱚᱨᱠᱟᱨ ᱮ ᱢᱮᱱ ᱠᱮᱜᱼᱟ, ᱴᱷᱤᱠ ᱜᱮᱭᱟ᱾ ᱤᱱᱟᱹ ᱠᱷᱟᱱ ᱵᱳᱰᱳ ᱵᱷᱟᱥᱟ ᱯᱨᱚᱥᱛᱟᱵ ᱠᱚ ᱟᱹᱜᱩ ᱠᱮᱜᱼᱟ᱾ ᱟᱨ ᱤᱧ ᱵᱟᱨ ᱵᱟᱨ ᱚᱱᱟ ᱪᱮᱛᱟᱱ ᱨᱮ ᱠᱟᱛᱷᱟᱧ ᱨᱟᱠᱟᱵ ᱠᱮᱜᱼᱟ ᱡᱮ ᱵᱳᱰᱳ ᱢᱟ 10 ᱞᱟᱠᱷ ᱦᱚᱲ ᱠᱚ ᱨᱚᱲᱟ ᱠᱚᱠᱲᱟᱡᱷᱟᱲ ᱡᱤᱞᱟᱹ ᱨᱮ᱾ ᱥᱟᱱᱛᱟᱞᱤ ᱫᱚ 100 ᱠᱷᱚᱱ ᱰᱷᱮᱨ ᱞᱟᱠᱷ ᱦᱚᱲ ᱠᱚ ᱨᱚᱲᱟ ᱟᱹᱰᱤ ᱜᱟᱱ ᱨᱟᱡᱽᱡᱚ ᱨᱮ᱾ ᱛᱚ ᱵᱳᱰᱳ ᱥᱟᱞᱟᱜ ᱥᱟᱱᱛᱟᱞᱤ ᱦᱚᱸ ᱢᱮᱥᱟᱜ ᱫᱚᱨᱠᱟᱨ᱾ ᱩᱱ ᱡᱚᱦᱚᱜ ᱢᱩᱱᱰᱟ ᱵᱷᱟᱥᱟ, ᱦᱳ ᱵᱷᱟᱥᱟ, ᱠᱩᱲᱩᱠ ᱵᱷᱟᱥᱟ ᱠᱟᱛᱷᱟ ᱦᱚᱸᱧ ᱨᱚᱲ ᱢᱮᱥᱟ ᱞᱮᱫᱟ᱾ ᱢᱮᱱ ᱠᱮᱜᱼᱟ ᱠᱚ, ᱱᱚᱣᱟ ᱫᱚ ᱵᱟᱭ ᱜᱟᱱᱚᱜᱼᱟ, ᱟᱹᱰᱤᱜᱟᱱ ᱵᱷᱟᱥᱟ ᱞᱟᱭᱤᱱ ᱨᱮ ᱢᱮᱱᱟᱜ ᱠᱚᱣᱟ᱾ ᱟᱫᱚ ᱢᱤᱫᱴᱟᱝ ᱦᱟᱭ ᱯᱟᱣᱟᱨ ᱵᱚᱰᱤ ᱵᱮᱱᱟᱜᱼᱟ, ᱤᱱᱟᱹ ᱛᱟᱭᱚᱢ ᱚᱱᱟᱨᱮ ᱚᱠᱟ ᱚᱠᱟ ᱵᱷᱟᱥᱟ ᱵᱚ ᱟᱸᱜᱚᱪᱟ, ᱚᱱᱟ ᱨᱮᱭᱟᱜ ᱢᱤᱫᱴᱟᱝ ᱱᱤᱭᱚᱢ ᱵᱮᱱᱟᱜᱼᱟ, ᱠᱨᱟᱭᱴᱮᱨᱤᱭᱟ᱾ ᱟᱫᱚ ᱱᱤᱛ ᱫᱚ ᱚᱱᱟ ᱦᱟᱭ ᱯᱟᱣᱟᱨ ᱵᱚᱰᱤ ᱱᱟᱜ ᱵᱮᱱᱟᱣᱟᱭ ᱥᱚᱨᱠᱟᱨ, ᱟᱨ ᱚᱱᱟ ᱵᱚᱰᱤ ᱠᱨᱟᱭᱴᱮᱨᱤᱭᱟ ᱢᱟᱱᱮ ᱚᱠᱚᱭ ᱠᱚᱵᱚ ᱯᱟᱥ ᱠᱚᱣᱟ, ᱯᱷᱮᱞ ᱠᱚᱣᱟ, ᱚᱱᱟ ᱨᱮᱭᱟᱜ ᱨᱟᱥᱛᱟ ᱠᱚ ᱚᱰᱚᱠᱟ᱾ ᱩᱱ ᱡᱚᱦᱚᱜ ᱥᱟᱱᱛᱟᱞᱤ ᱵᱷᱟᱥᱟ ᱨᱮᱭᱟᱜ ᱢᱟᱢᱞᱟ ᱦᱚᱸ ᱵᱤᱪᱟᱹᱨᱚᱜᱼᱟ᱾ ᱢᱟᱱᱮ 9 ᱮᱱᱟ, ᱮᱱ ᱨᱮᱦᱚᱸ ᱤᱧ ᱵᱟᱹᱧ ᱵᱟᱛᱟᱣ ᱞᱮᱱᱟ᱾ ᱤᱱᱟᱹᱠᱷᱟᱱ 9 ᱰᱤᱥᱮᱢᱵᱚᱨ 2003 ᱥᱟᱞ ᱨᱮ ᱤᱧ ᱢᱤᱫᱴᱟᱝ ᱠᱚᱥᱪᱮᱱ, ᱨᱤᱴᱮᱱ ᱠᱚᱥᱪᱮᱱ ᱠᱚ ᱢᱮᱛᱟᱜᱼᱟ, ᱠᱚᱥᱪᱮᱱ ᱥᱚᱝᱠᱷᱭᱟ 1107, ᱠᱚᱥᱪᱮᱱ ᱱᱟᱢᱵᱟᱨ 1107 ᱚᱞ ᱠᱟᱛᱮᱧ ᱮᱢ ᱠᱮᱜᱼᱟ ᱡᱮ ᱢᱟᱱᱱᱚ ᱜᱨᱤᱦ ᱢᱚᱱᱛᱨᱤ ᱮᱞ ᱠᱮ ᱟᱰᱣᱟᱱᱤ, ᱞᱟᱹᱭ ᱢᱮ ᱡᱮ ᱵᱚᱰᱚ ᱵᱷᱟᱥᱟ ᱥᱟᱞᱟᱜ ᱥᱟᱱᱛᱟᱞᱤ ᱵᱷᱟᱥᱟᱢ ᱟᱸᱜᱚᱪᱟ ᱪᱮ ᱵᱟᱝᱜᱮ? ᱩᱛᱛᱚᱨ ᱠᱚ ᱮᱢᱟᱫᱤᱧᱟ, ᱱᱚ ᱥᱟᱨ, ᱵᱟᱞᱮ ᱟᱸᱜᱚᱪᱟ᱾ ᱤᱱᱟᱹᱠᱷᱟᱱ ᱵᱤᱡᱮᱯᱤ ᱥᱚᱨᱠᱟᱨ ᱢᱟ ᱱᱚ ᱥᱟᱨ ᱵᱟᱞᱮ ᱟᱸᱜᱚᱪᱟ ᱮᱠᱫᱚᱢ ᱚᱞ ᱠᱟᱛᱮ ᱮᱢ ᱟᱠᱟᱫ, ᱚᱱᱟ ᱫᱚ ᱨᱮᱠᱚᱨᱰᱮᱰ ᱡᱤᱱᱤᱥ ᱠᱟᱱᱟ᱾ ᱠᱚᱥᱪᱮᱱ ᱱᱟᱢᱵᱟᱨ 1107 ᱨᱮᱭᱟᱜ ᱩᱛᱛᱚᱨ᱾ ᱛᱟᱨ ᱢᱟᱱᱮ ᱟᱞᱮ ᱫᱚ ᱵᱚᱰᱚ ᱜᱮᱞᱮ ᱯᱟᱥᱟ, ᱡᱮᱦᱮᱛᱩ ᱩᱱᱠᱩ ᱫᱚᱞᱮ ᱯᱨᱚᱢᱤᱥ ᱟᱠᱟᱫ ᱠᱚᱣᱟ, ᱥᱚᱢᱡᱷᱚᱣᱛᱟ ᱦᱩᱭ ᱟᱠᱟᱱᱟ, ᱥᱟᱱᱛᱟᱞᱤ ᱫᱚ ᱵᱟᱞᱮ ᱯᱟᱥ ᱫᱟᱲᱮᱭᱟᱜᱼᱟ᱾ ᱤᱱᱟᱹᱠᱷᱟᱱ ᱚᱴᱚᱞ ᱵᱤᱦᱟᱨᱤ ᱪᱮ ᱟᱫᱣᱟᱱᱤ ᱪᱮᱫ ᱞᱟᱹᱜᱤᱫ ᱵᱚ ᱥᱟᱨᱦᱟᱣ ᱠᱤᱱᱟ? ᱢᱤᱫᱴᱟᱝ ᱠᱟᱛᱷᱟ ᱨᱟᱠᱟᱵ᱾ ᱩᱱᱠᱤᱱ ᱢᱟ ᱱᱚ ᱥᱟᱨ ᱚᱞ ᱠᱟᱛᱮ ᱠᱤᱱ ᱮᱢ ᱠᱮᱜᱼᱟ, ᱵᱟᱭ ᱜᱟᱱᱚᱜᱼᱟ᱾ ᱤᱱᱟᱹᱠᱷᱟᱱ ᱤᱧᱟᱹᱜ ᱵᱚᱦᱚᱜ ᱨᱮ ᱵᱤᱪᱟᱹᱨ ᱦᱮᱡ ᱮᱱᱟ ᱡᱮ ᱵᱚᱰᱚ ᱦᱚᱸ ᱵᱟᱭ ᱯᱟᱥ ᱫᱟᱲᱮᱭᱟᱜᱼᱟ ᱵᱤᱡᱮᱯᱤ ᱥᱚᱨᱠᱟᱨ, ᱡᱮᱦᱮᱛᱩ ᱩᱱᱤ ᱴᱷᱮᱱ 2/3 ᱢᱮᱡᱚᱨᱤᱴᱤ ᱵᱟᱭ ᱛᱟᱦᱮᱸ ᱠᱟᱱᱟ᱾ ᱤᱱᱟᱹᱠᱷᱟᱱ ᱵᱚᱰᱚ ᱯᱟᱥᱚᱜ ᱢᱟ, ᱢᱮᱱᱠᱷᱟᱱ ᱤᱧᱟᱹᱜ ᱦᱚᱸ ᱯᱟᱥᱚᱜ ᱢᱟ, ᱪᱮᱫ ᱩᱯᱟᱹᱭ? ᱤᱱᱟᱹᱠᱷᱟᱱ ᱠᱚᱝᱜᱨᱮᱥ ᱜᱮ ᱩᱯᱟᱹᱭ ᱫᱚ ᱥᱟᱨᱮᱡ ᱮᱱᱟ᱾ ᱡᱮ ᱠᱚᱝᱜᱨᱮᱥ ᱮ ᱵᱷᱳᱴ ᱞᱮᱠᱷᱟᱱ 2/3 ᱢᱮᱡᱚᱨᱤᱴᱤ ᱦᱩᱭᱩᱜᱼᱟ, ᱟᱨ ᱠᱚᱝᱜᱨᱮᱥ ᱡᱩᱫᱤ ᱵᱩᱡᱷᱟᱹᱜᱼᱟᱭ ᱡᱮ ᱵᱚᱰᱚ ᱥᱟᱞᱟᱜ ᱥᱟᱱᱛᱟᱞᱤ ᱦᱚᱸ ᱯᱟᱥᱚᱜ ᱢᱟ ᱵᱟᱲᱮ, ᱟᱨ ᱥᱟᱱᱛᱟᱞᱤ ᱯᱟᱥ ᱞᱟᱹᱜᱤᱫ ᱟᱡ ᱥᱚᱝᱥᱳᱫᱷᱚᱱ ᱯᱨᱚᱥᱛᱟᱵ ᱯᱟᱨᱞᱤᱭᱟᱢᱮᱱᱴ ᱨᱮ ᱮᱢᱟᱭ, ᱡᱮ ᱠᱚᱝᱜᱨᱮᱥ ᱫᱚ ᱵᱚᱰᱚ ᱦᱚᱸ ᱵᱟᱭ ᱵᱷᱳᱴᱮᱜᱼᱟ ᱡᱩᱫᱤ ᱥᱟᱱᱛᱟᱞᱤ ᱵᱷᱟᱥᱟ ᱵᱚᱰᱚ ᱥᱟᱞᱟᱜ ᱵᱟᱯᱮ ᱥᱮᱞᱮᱫᱟ, ᱱᱚᱝᱠᱟᱱᱟᱜ ᱚᱞ ᱠᱟᱛᱮ ᱮᱢᱟᱭ, ᱛᱚᱵᱮ ᱮᱱᱟᱝ ᱵᱚᱰᱚ ᱦᱚᱸ ᱯᱟᱥᱚᱜᱼᱟ ᱟᱨ ᱥᱟᱱᱛᱟᱞᱤ᱾ ᱤᱱᱟᱹ ᱠᱷᱟᱱ ᱤᱧ ᱯᱨᱤᱭᱚᱨᱚᱧᱡᱚᱱ ᱫᱟᱥ ᱢᱩᱱᱥᱤ, ᱡᱟᱦᱟᱸᱭ ᱠᱚᱝᱜᱨᱮᱥ ᱯᱟᱨᱴᱤ ᱨᱤᱱᱤᱡ ᱪᱤᱯ ᱦᱩᱭᱤᱯ ᱞᱳᱠ ᱥᱚᱵᱷᱟ ᱨᱮ, ᱩᱱᱤᱧ ᱵᱩᱡᱷᱟᱹᱣ ᱠᱮᱫᱮᱭᱟ᱾ ᱩᱱᱤ ᱤᱧᱮ ᱵᱩᱡᱷᱟᱹᱣ ᱠᱮᱫᱤᱧᱟ, "ᱟᱞᱚ, ᱟᱢ ᱱᱚᱣᱟ ᱠᱟᱹᱢᱤ ᱯᱟᱨᱴᱤ ᱠᱷᱚᱡ ᱠᱚ ᱚᱰᱚᱠ ᱠᱟᱢᱟ, ᱮᱱᱴᱤ ᱯᱟᱨᱴᱤ ᱠᱟᱨᱚᱱ ᱛᱮ, ᱯᱟᱨᱴᱤ ᱵᱤᱨᱳᱫᱷᱤ ᱜᱚᱛᱤᱵᱤᱫᱷᱤ ᱧᱩᱛᱩᱢ ᱛᱮ ᱟᱢᱟᱜ ᱯᱚᱞᱤᱴᱤᱠᱟᱞ ᱠᱮᱨᱤᱭᱟᱨ ᱜᱮ ᱪᱟᱵᱟᱜᱼᱟ, ᱮᱢᱯᱤ ᱨᱮᱭᱟᱜ ᱴᱤᱠᱤᱴ ᱟᱨ ᱵᱟᱠᱚ ᱮᱢᱟᱢᱟ" ᱤᱛᱭᱟᱫᱤ᱾ ᱤᱧᱤᱧ ᱢᱮᱛᱟᱫ ᱫᱮᱭᱟ, ᱤᱧ ᱫᱚ ᱮᱢᱯᱤᱧ ᱛᱟᱦᱮᱱ ᱵᱟᱝ ᱛᱟᱦᱮᱱ, ᱱᱚᱣᱟ ᱯᱟᱹᱨᱥᱤ ᱡᱩᱫᱤᱧ ᱟᱸᱜᱚᱪ ᱦᱚᱪᱚ ᱞᱮᱠᱷᱟᱱ ᱡᱤᱵᱚᱱ ᱨᱮ ᱢᱤᱫᱴᱟᱝ ᱥᱟᱱᱛᱤᱧ ᱧᱟᱢᱟ, ᱪᱮᱫ ᱢᱤᱫᱴᱟᱝ ᱫᱚ ᱠᱟᱹᱢᱤᱧ ᱠᱟᱹᱢᱤ ᱠᱮᱫᱟ᱾ ᱤᱱᱟᱹ ᱠᱷᱟᱱ ᱥᱳᱱᱤᱭᱟ ᱜᱟᱱᱫᱷᱤ ᱴᱷᱮᱱᱮ ᱤᱫᱤ ᱠᱤᱫᱤᱧᱟ, ᱧᱟᱯᱟᱢ ᱮᱱᱟᱹᱧ, ᱵᱩᱡᱷᱟᱹᱣ ᱠᱤᱫᱤᱧ, ᱩᱱᱤ ᱵᱩᱡᱷᱟᱹᱣ ᱠᱮᱜᱼᱟᱭ᱾ ᱟᱨ ᱥᱳᱱᱤᱭᱟ ᱜᱟᱱᱫᱷᱤ ᱯᱨᱤᱭᱚᱨᱚᱧᱡᱚᱱ ᱫᱟᱥ ᱢᱩᱱᱥᱤ ᱢᱮᱛᱟ ᱫᱮᱭᱟ, ᱥᱟᱞᱠᱷᱟᱱ ᱢᱩᱨᱢᱩ ᱡᱟᱦᱟᱸ ᱞᱮᱠᱟᱭ ᱢᱮᱱᱮᱜᱼᱟ, ᱟᱢ ᱚᱱᱠᱟ ᱥᱚᱝᱥᱳᱫᱷᱚᱱ ᱯᱨᱚᱥᱛᱟᱵ ᱵᱮᱱᱟᱣ ᱠᱟᱛᱮ ᱯᱟᱨᱞᱤᱭᱟᱢᱮᱱᱴ ᱨᱮ ᱮᱢ ᱢᱮ᱾ ᱚᱱᱟ ᱮᱢ ᱮᱱᱟ, ᱟᱨ ᱤᱱᱟᱹ ᱛᱟᱭᱚᱢ ᱩᱛᱟᱹᱨ ᱱᱚᱣᱟ ᱠᱟᱹᱢᱤ ᱫᱚ ᱦᱩᱭ ᱟᱠᱟᱱᱟ᱾ ᱤᱱᱟᱹ ᱠᱷᱟᱱ ᱱᱤᱛ ᱟᱯᱮ ᱵᱤᱪᱟᱹᱨ ᱯᱮ ᱡᱮ ᱚᱴᱚᱞ ᱵᱤᱦᱟᱨᱤ ᱵᱟᱡᱽᱯᱮᱭᱤ ᱵᱚ ᱥᱟᱨᱦᱟᱣᱮᱭᱟ, ᱡᱮ ᱥᱳᱱᱤᱭᱟ ᱜᱟᱱᱫᱷᱤ ᱵᱚ ᱥᱟᱨᱦᱟᱣᱮᱭᱟ, ᱪᱮ ᱥᱟᱞᱠᱷᱟᱱ ᱢᱩᱨᱢᱩ ᱦᱚᱸ ᱵᱚ ᱥᱟᱨᱦᱟᱣᱮᱭᱟ? ᱟᱯᱮ ᱵᱤᱪᱟᱹᱨ ᱫᱚᱨᱠᱟᱨ ᱡᱮ ᱱᱚᱰᱮ ᱫᱚ ᱥᱟᱞᱠᱷᱟᱱ ᱢᱩᱨᱢᱩ ᱡᱩᱫᱤ ᱨᱟᱡᱽᱱᱤᱛᱤ ᱟᱨ ᱠᱩᱴᱱᱤᱛᱤ ᱵᱟᱭ ᱦᱩᱭ ᱠᱮᱭᱟ, ᱟᱨ ᱤᱪᱪᱷᱟ ᱞᱮᱠᱷᱟᱱ ᱜᱮ ᱦᱩᱭᱩᱜᱼᱟ, ᱚᱱᱟ ᱠᱟᱛᱷᱟ ᱦᱚᱸ ᱵᱟᱝ ᱠᱟᱱᱟ᱾ ᱥᱳᱱᱤᱭᱟ ᱜᱟᱱᱫᱷᱤ ᱵᱩᱡᱷᱟᱹᱣ ᱩᱱᱟᱹᱜ ᱥᱟᱥᱛᱟ ᱠᱟᱹᱢᱤ ᱫᱚ ᱵᱟᱝ ᱠᱟᱱᱟ᱾ ᱢᱤᱫᱴᱟᱝ ᱯᱟᱨᱴᱤ ᱨᱤᱱᱤᱡ ᱢᱟᱨᱟᱝ ᱞᱤᱰᱟᱨ, ᱯᱨᱮᱥᱤᱰᱮᱱᱴ, ᱟᱫᱚ ᱤᱧ ᱢᱟ ᱵᱤᱡᱮᱯᱤ ᱨᱤᱱᱤᱡ ᱮᱢᱯᱤ, ᱩᱱᱤ ᱠᱚᱝᱜᱨᱮᱥ ᱯᱟᱨᱴᱤ, ᱤᱧᱟᱹᱜ ᱠᱟᱛᱷᱟ ᱪᱮᱫᱟᱜ ᱟᱸᱡᱚᱢ? ᱛᱚ ᱱᱚᱣᱟ ᱦᱩᱭᱮᱱᱟ, ᱱᱚᱜ ᱱᱚᱣᱟ ᱜᱮ ᱴᱟᱨᱱᱤᱝ ᱯᱚᱭᱮᱱᱴ ᱠᱟᱱᱟ᱾ ᱟᱫᱚ ᱟᱯᱮ ᱠᱚ ᱱᱚᱣᱟ ᱫᱚ ᱱᱤᱛ ᱦᱟᱹᱵᱤᱡ ᱥᱳᱥᱟᱞ ᱢᱤᱰᱤᱭᱟ ᱪᱮ ᱡᱟᱦᱟᱱᱟᱜ ᱨᱮ ᱵᱟᱯᱮ ᱦᱟᱭᱞᱟᱭᱤᱴ ᱫᱟᱲᱮᱭᱟᱜ ᱠᱟᱱ ᱛᱟᱵᱚᱱᱟ᱾ ᱢᱤᱫᱴᱟᱝ ᱠᱟᱛᱷᱟ᱾ ᱫᱚᱥᱟᱨ ᱠᱟᱛᱷᱟ, ᱱᱚᱣᱟ ᱨᱟᱥᱴᱨᱚᱯᱚᱛᱤᱭᱟᱜ ᱵᱟᱨᱤᱯᱟᱫᱟ ᱵᱷᱟᱥᱚᱱ ᱥᱟᱞᱟᱜ ᱛᱮ ᱡᱚᱲᱟᱣ ᱮᱱᱟ ᱚᱱᱚᱞᱤᱭᱟᱹ ᱠᱚᱣᱟᱜ ᱠᱟᱛᱷᱟ᱾ ᱱᱚᱜᱼᱚᱭ ᱡᱮ ᱟᱹᱰᱤᱜᱟᱱ ᱚᱱᱚᱞᱤᱭᱟᱹ, ᱥᱟᱱᱛᱟᱞᱤ ᱯᱟᱹᱨᱥᱤ ᱚᱱᱚᱞᱤᱭᱟᱹ, ᱥᱟᱦᱤᱛᱭᱚ ᱮᱠᱟᱰᱮᱢᱤ ᱮᱣᱟᱨᱰ ᱧᱟᱢ ᱠᱚ ᱮᱦᱚᱵ ᱠᱮᱜᱼᱟ᱾ ᱪᱮᱫᱟᱜ ᱧᱟᱢ ᱠᱚ ᱮᱦᱚᱵ ᱠᱮᱜᱼᱟ? ᱠᱟᱨᱚᱱ ᱥᱟᱱᱛᱟᱞᱤ ᱯᱟᱹᱨᱥᱤ ᱤᱨᱟᱹᱞ ᱫᱷᱟᱯ ᱨᱮ ᱟᱸᱜᱚᱪ ᱮᱱᱟ᱾ ᱤᱱᱟᱹᱠᱷᱟᱱ 22 ᱵᱷᱟᱥᱟ ᱱᱤᱛ ᱫᱚ ᱟᱸᱜᱚᱪ ᱟᱠᱟᱱᱟ᱾ ᱛᱚ 22 ᱵᱷᱟᱥᱟ ᱨᱮᱱ ᱚᱱᱚᱞᱤᱭᱟᱹ ᱠᱚ ᱵᱮᱥᱮ ᱚᱞ ᱵᱟᱹᱲᱤᱡ ᱮ ᱚᱞ, ᱨᱤᱡᱟᱨᱵᱷ ᱥᱤᱴ ᱞᱮᱠᱟ ᱠᱳᱴᱟ ᱨᱮ ᱡᱟᱦᱟᱸᱭ ᱵᱟᱝ ᱡᱟᱦᱟᱸᱭ ᱠᱚ ᱮᱢᱟ ᱠᱚᱣᱟ᱾ ᱛᱮᱦᱮᱧ ᱦᱟᱹᱵᱤᱡ ᱱᱩᱠᱩ ᱡᱟᱦᱟᱸ ᱛᱤᱱᱟᱹᱜ ᱥᱤᱨᱯᱟᱹ ᱧᱟᱢ ᱟᱠᱟᱫ ᱚᱱᱚᱞᱤᱭᱟᱹ ᱚᱠᱚᱭ ᱦᱚᱸ ᱵᱟᱠᱚ ᱨᱚᱲ ᱟᱠᱟᱫ ᱪᱮᱫ ᱞᱮᱠᱟᱛᱮ ᱥᱟᱱᱛᱟᱞᱤ ᱯᱟᱹᱨᱥᱤ 8 ᱥᱤᱰᱩᱞ ᱨᱮ ᱟᱸᱜᱚᱪ ᱮᱱᱟ, ᱪᱮ ᱟᱡ ᱛᱮᱜᱮ ᱟᱸᱜᱚᱪ ᱮᱱᱟ, ᱪᱮ ᱥᱮᱨᱢᱟ ᱠᱷᱚᱡ ᱧᱩᱨ ᱮᱱᱟ? ᱟᱨᱮ ᱟᱸᱜᱚᱪ ᱮᱱ ᱠᱷᱟᱱ ᱡᱟᱦᱟᱱᱟᱜ ᱛᱚ ᱱᱚᱣᱟ ᱨᱮᱭᱟᱜ ᱠᱟᱹᱦᱱᱤ ᱢᱮᱱᱟᱜᱼᱟ, ᱥᱟᱪᱟᱭ ᱢᱮᱱᱟᱜᱼᱟ᱾ ᱟᱫᱚ ᱪᱮᱫᱟᱜ ᱱᱚᱣᱟ ᱵᱟᱠᱚ ᱨᱚᱲ ᱫᱟᱲᱮᱭᱟᱜ ᱠᱟᱱᱟ? ᱪᱮ ᱨᱟᱥᱴᱨᱚᱯᱚᱛᱤ ᱦᱚᱸ ᱵᱟᱭ ᱨᱚᱲ ᱫᱟᱲᱮᱭᱟᱜ ᱠᱟᱱᱟ? ᱪᱮᱫᱟᱜ? ᱠᱟᱨᱚᱱ ᱫᱚ ᱠᱟᱱᱟ ᱦᱤᱥᱟᱹ ᱥᱩᱭᱟᱹ᱾ ᱟᱨ ᱠᱟᱨᱚᱱ ᱫᱚ ᱟᱯᱮ ᱦᱚᱸ ᱠᱟᱱᱟ ᱯᱮ᱾ ᱟᱯᱮ ᱞᱮᱠᱟᱱ ᱠᱚᱜᱮ ᱥᱟᱱᱛᱟᱲ ᱥᱚᱢᱟᱡᱽ ᱨᱮ ᱟᱹᱰᱤ ᱜᱟᱱ ᱵᱚᱦᱚᱜ ᱩᱱᱟᱹᱜ ᱵᱟᱝ ᱞᱟᱥᱮᱨᱟ, ᱠᱷᱟᱹᱞᱤ ᱦᱤᱥᱟᱹ ᱥᱩᱭᱟᱹ ᱠᱚ ᱯᱮᱨᱮᱡ ᱠᱚᱜᱼᱟ᱾ ᱤᱱᱟᱹᱠᱷᱟᱱ ᱢᱤᱫᱴᱟᱝ ᱱᱩᱱᱟᱹᱜ ᱢᱟᱨᱟᱝ ᱥᱟᱪᱟᱭ ᱫᱚ ᱫᱚᱵᱟᱣ ᱠᱟᱛᱮ ᱛᱟᱦᱮᱱ ᱠᱟᱱᱟ᱾ ᱱᱚᱣᱟ ᱪᱷᱳᱴᱟ ᱢᱟᱢᱩᱞᱤ ᱥᱟᱪᱟᱭ ᱫᱚ ᱵᱟᱝ ᱠᱟᱱᱟ᱾ ᱱᱚᱣᱟ ᱫᱚ ᱦᱤᱥᱴᱨᱤ ᱨᱮᱭᱟᱜ ᱠᱟᱛᱷᱟ ᱠᱟᱱᱟ, ᱴᱟᱨᱱᱤᱝ ᱯᱚᱭᱮᱱᱴ ᱠᱟᱱᱟ᱾ ᱡᱮ ᱥᱟᱞᱠᱷᱟᱱ ᱢᱩᱨᱢᱩ ᱮᱢᱯᱤ ᱵᱟᱭ ᱛᱟᱦᱮᱸ ᱠᱚᱜᱼᱟ ᱯᱟᱨᱞᱤᱭᱟᱢᱮᱱᱴ ᱨᱮ, ᱟᱨ ᱡᱩᱫᱤ ᱠᱚᱝᱜᱨᱮᱥ ᱯᱟᱨᱴᱤ ᱵᱟᱭ ᱵᱩᱡᱷᱟᱹᱣ ᱠᱮᱭᱟ, ᱵᱟᱭ ᱠᱚᱱᱵᱷᱤᱱᱥ ᱠᱮᱭᱟ, ᱤᱱᱟᱹᱠᱷᱟᱱ ᱱᱚᱣᱟ ᱫᱚ ᱛᱤᱥ ᱦᱚᱸ ᱵᱟᱭ ᱦᱩᱭ ᱠᱚᱜᱼᱟ᱾ ᱟᱨ ᱤᱧ ᱛᱟᱦᱮᱱ ᱨᱮ ᱩᱱ ᱡᱚᱦᱚᱜ ᱵᱟᱭ ᱦᱩᱭ ᱞᱮᱱᱠᱷᱟᱱ ᱱᱤᱛ ᱫᱚ ᱛᱤᱥ ᱦᱚᱸ ᱵᱟᱭ ᱦᱩᱭ ᱠᱚᱜᱼᱟ᱾ ᱠᱟᱨᱚᱱ ᱥᱟᱱᱛᱟᱞᱤ ᱵᱷᱟᱥᱟ ᱠᱷᱚᱡ ᱟᱹᱰᱤ ᱢᱟᱨᱟᱝ ᱵᱷᱟᱥᱟ, 11-12 ᱠᱳᱴᱤ ᱦᱚᱲ, ᱠᱟᱨᱳᱲ ᱦᱚᱲ ᱠᱚ ᱨᱚᱲᱟ ᱢᱟᱜᱷᱤ, ᱵᱷᱳᱡᱽᱯᱩᱨᱤ ᱵᱷᱟᱥᱟ, ᱡᱟᱦᱟᱸ ᱵᱷᱟᱨᱚᱛ ᱪᱷᱟᱰᱟ ᱵᱤᱫᱮᱥ ᱨᱮᱭᱟᱜ ᱟᱹᱰᱤ ᱜᱟᱱ ᱫᱤᱥᱚᱢ ᱨᱮᱦᱚᱸ ᱠᱚ ᱨᱚᱲᱟ᱾ ᱚᱱᱟ ᱱᱤᱛ ᱦᱟᱹᱵᱤᱡ ᱵᱟᱭ ᱥᱤᱰᱩᱞ ᱟᱠᱟᱱᱟ᱾ ᱛᱚ ᱥᱟᱱᱛᱟᱞᱤ ᱯᱟᱹᱨᱥᱤ ᱪᱮᱫ ᱞᱮᱠᱟᱨᱮ ᱥᱤᱰᱩᱞᱚᱜᱼᱟ? ᱟᱨ ᱯᱟᱨᱞᱤᱭᱟᱢᱮᱱᱴ ᱨᱮ ᱢᱤᱫᱴᱟᱝ ᱥᱟᱱᱛᱟᱞ, ᱤᱧᱟᱹᱜ ᱠᱟᱛᱷᱟ ᱛᱮ, ᱤᱧᱟᱹᱜ ᱠᱟᱹᱢᱤ ᱛᱮ ᱦᱩᱭᱩᱜᱼᱟ, ᱤᱧᱟᱹᱜ ᱠᱟᱛᱷᱟ ᱠᱚ ᱵᱟᱛᱟᱣᱟ, ᱵᱟᱹᱠᱤ ᱵᱟᱝ ᱥᱟᱱᱛᱟᱞ ᱠᱚ᱾ ᱛᱚ ᱢᱤᱫᱴᱟᱝ ᱚᱱᱠᱟᱱ ᱯᱚᱭᱮᱱᱴ ᱦᱮᱡ ᱮᱱᱟ, ᱡᱟᱦᱟᱸ ᱨᱮ ᱤᱧ ᱵᱟᱝ ᱜᱚᱞᱚᱜ ᱡᱤᱱᱤᱥ ᱤᱧ ᱜᱚᱞ ᱦᱚᱪᱚ ᱠᱟᱜᱼᱟ᱾ ᱟᱫᱚ ᱱᱚᱣᱟ ᱫᱚ ᱪᱷᱳᱴᱟ ᱢᱳᱴᱟ ᱢᱟᱢᱞᱟ ᱫᱚ ᱵᱟᱝ ᱠᱟᱱᱟ᱾ ᱟᱫᱚ ᱟᱯᱮ ᱠᱚᱣᱟᱜ ᱰᱤᱭᱩᱴᱤ ᱠᱟᱱᱟ ᱦᱩᱱᱟᱹᱝ ᱡᱮᱛᱮ ᱚᱱᱚᱞᱤᱭᱟᱹ ᱠᱚᱯᱮ ᱥᱚᱵᱚᱜ ᱠᱚᱣᱟ, ᱡᱮ ᱟᱯᱮ ᱡᱮ ᱱᱚᱜᱼᱚᱭ ᱱᱤᱛ ᱥᱤᱨᱯᱟᱹ ᱯᱮ ᱧᱟᱢᱮᱜᱼᱟ, ᱪᱮᱫᱟᱜ ᱟᱹᱰᱤ ᱢᱟᱨᱟᱝ ᱵᱤᱫᱽᱣᱟᱱ ᱠᱟᱱᱟ ᱯᱮ? ᱵᱟᱝᱜᱮ᱾ ᱵᱷᱟᱥᱟ ᱮᱭᱤᱴ ᱥᱤᱰᱩᱞ ᱟᱠᱟᱱ ᱛᱮᱯᱮ ᱧᱟᱢᱮᱜᱼᱟ, ᱚᱱᱟ ᱨᱤᱡᱟᱨᱵᱷ ᱥᱤᱴ ᱞᱮᱠᱟ᱾ ᱛᱚ ᱢᱟᱲᱟᱝ ᱞᱟᱹᱭ ᱯᱮᱥᱮ, ᱮᱭᱤᱴ ᱥᱤᱰᱩᱞ ᱪᱮᱫ ᱞᱮᱠᱟᱛᱮ ᱦᱩᱭ ᱟᱠᱟᱱᱟ? ᱚᱠᱚᱭᱟᱜ ᱟᱹᱭᱩᱨ ᱛᱮ ᱦᱩᱭ ᱟᱠᱟᱱᱟ? ᱵᱟᱝᱟ, ᱡᱮᱛᱮ ᱦᱚᱲ ᱠᱚ ᱠᱟᱹᱢᱤ ᱞᱮᱫ᱾ ᱟᱨᱮ, ᱵᱤᱨᱥᱟ ᱢᱩᱱᱰᱟᱹ ᱞᱟᱹᱲᱦᱟᱹᱭ ᱨᱮ ᱪᱮ ᱥᱤᱫᱩ ᱢᱩᱨᱢᱩᱣᱟᱜ ᱞᱟᱲᱟᱣᱱᱟ ᱨᱮ ᱟᱹᱰᱤ ᱜᱟᱱ ᱦᱚᱲ ᱠᱚ ᱜᱚᱡ, ᱞᱮᱠᱤᱱ ᱪᱮᱫᱟᱜ ᱵᱤᱨᱥᱟ ᱢᱩᱱᱰᱟᱹᱣᱟᱜ ᱧᱩᱛᱩᱢ ᱦᱩᱭᱩᱜ ᱠᱟᱱᱟ? ᱪᱮᱫᱟᱜ ᱥᱤᱫᱩ ᱢᱩᱨᱢᱩᱣᱟᱜ ᱧᱩᱛᱩᱢ ᱦᱩᱭᱩᱜ ᱠᱟᱱᱟ? ᱟᱹᱭᱩᱨᱤᱭᱟᱹ ᱛᱚᱭ ᱛᱟᱦᱮᱱᱟ ᱡᱟᱦᱟᱸᱭ᱾ ᱛᱚ ᱱᱚᱣᱟ ᱯᱟᱹᱨᱥᱤ ᱞᱟᱲᱟᱣᱱᱟ ᱨᱤᱱᱤᱡ ᱟᱹᱭᱩᱨᱤᱭᱟᱹ ᱡᱟᱦᱟᱸᱭ ᱠᱟᱱᱟᱭ ᱪᱮ ᱵᱟᱝᱟ, ᱮᱭᱤᱴ ᱥᱤᱰᱩᱞ ᱨᱤᱱᱤᱡ? ᱟᱪᱪᱷᱟ, ᱴᱷᱤᱠ ᱜᱮᱭᱟ, ᱥᱟᱞᱠᱷᱟᱱ ᱢᱩᱨᱢᱩ ᱫᱚ ᱦᱤᱥᱟᱹ ᱥᱩᱭᱟᱹ ᱛᱮ ᱵᱟᱯᱮ ᱠᱩᱥᱤᱭᱟᱭᱟ, ᱟᱨ ᱡᱟᱦᱟᱸᱭᱟᱜ ᱧᱩᱛᱩᱢ ᱨᱮᱦᱚᱸ ᱞᱟᱹᱭ ᱯᱮᱥᱮ, ᱡᱩᱫᱤ ᱟᱹᱭᱩᱨᱤᱭᱟᱹ ᱞᱮᱠᱟ ᱧᱩᱛᱩᱢ ᱜᱟᱱᱚᱜ ᱠᱷᱟᱱ᱾ ᱡᱮᱭᱥᱮ ᱵᱟᱝᱜᱟᱞ ᱠᱷᱚᱡ ᱩᱱᱤ ᱥᱩᱵᱳᱫᱷ ᱦᱟᱸᱥᱫᱟ ᱮ ᱞᱟᱹᱭ ᱵᱟᱲᱟ ᱠᱮᱫᱟ ᱡᱮ ᱤᱧᱟᱹᱜ ᱠᱟᱨᱚᱱ ᱛᱮ ᱦᱩᱭ ᱟᱠᱟᱱᱟ᱾ ᱟᱨ ᱪᱮᱫ ᱮ ᱫᱮᱠᱷᱟᱣᱟ? ᱵᱟᱝᱟ, ᱚᱴᱚᱞ ᱵᱤᱦᱟᱨᱤ ᱥᱟᱞᱟᱜ, ᱵᱟᱥᱩᱫᱮᱵ ᱟᱪᱟᱨᱡᱚ ᱥᱟᱞᱟᱜ ᱱᱩᱠᱩ ᱯᱷᱳᱴᱳ ᱠᱚᱠᱚ ᱠᱷᱤᱪᱟᱹᱣ ᱟᱠᱟᱱᱟ᱾ ᱛᱚ ᱱᱩᱭ ᱥᱩᱵᱳᱫᱷ ᱦᱟᱸᱥᱫᱟ ᱫᱚ ᱥᱤᱯᱤᱮᱢ ᱨᱤᱱᱤᱡ ᱫᱟᱞᱟᱞ, ᱢᱟᱲᱟᱝ ᱦᱚᱸ ᱱᱤᱛ ᱦᱚᱸ᱾ ᱟᱫᱚ ᱱᱩᱭ ᱫᱚ ᱵᱟᱥᱩᱫᱮᱵ ᱟᱪᱟᱨᱡᱚ ᱡᱟᱦᱟᱸᱭ ᱥᱤᱯᱤᱮᱢ ᱮᱢᱯᱤ ᱛᱟᱦᱮᱸ ᱠᱟᱱᱟᱭ, ᱩᱱᱤᱭᱟᱜ ᱪᱟᱭᱞᱚᱢ ᱥᱟᱵ ᱠᱟᱛᱮ ᱥᱮᱴᱮᱨ ᱟᱠᱟᱱᱟᱭ ᱯᱨᱚᱫᱷᱟᱱ ᱢᱚᱱᱛᱨᱤ ᱴᱷᱮᱱ᱾ ᱟᱫᱚ ᱤᱱᱟᱹ ᱠᱷᱟᱱ ᱥᱟᱨᱦᱟᱣ ᱠᱷᱟᱱ ᱢᱟ ᱵᱟᱥᱩᱫᱮᱵ ᱟᱪᱟᱨᱡᱚ ᱜᱮᱥᱮ ᱥᱟᱨᱦᱟᱣᱮ ᱫᱚᱨᱠᱟᱨ᱾ ᱩᱱᱤ ᱫᱚ ᱵᱟᱭ ᱢᱮᱱᱮᱜᱼᱟ ᱤᱧᱟᱹᱜ ᱟᱹᱭᱩᱨ ᱛᱮ ᱦᱩᱭ ᱟᱠᱟᱱᱟ, ᱱᱟᱹᱭᱮ ᱢᱮᱱ ᱡᱚᱝ ᱠᱷᱟᱱ᱾ ᱟᱨ ᱵᱟᱥᱩᱫᱮᱵ ᱟᱪᱟᱨᱡᱚ ᱫᱚ ᱦᱩᱱᱟᱹᱝ ᱥᱤᱯᱤᱮᱢ ᱯᱟᱨᱴᱤ ᱦᱚᱸᱠᱚ ᱥᱟᱨᱦᱟᱣᱮᱭᱟ ᱥᱮ, ᱡᱮ ᱩᱱᱤᱭᱟᱜ ᱠᱟᱨᱚᱱ ᱛᱮ ᱦᱩᱭ ᱟᱠᱟᱱᱟ᱾ ᱵᱟᱰᱟᱭᱟᱠᱚ ᱩᱱᱤᱭᱟᱜ ᱠᱟᱨᱚᱱ ᱛᱮᱫᱚ ᱵᱟᱭ ᱦᱩᱭ ᱟᱠᱟᱱᱟ᱾ ᱞᱮᱠᱤᱱ ᱡᱟᱦᱟᱸᱭ ᱛᱷᱚᱲᱟ ᱨᱮᱦᱚᱸᱭ ᱟᱹᱭᱩᱨ ᱞᱟᱜᱼᱟ ᱵᱟᱥᱩᱫᱮᱵ ᱟᱪᱟᱨᱡᱚ ᱵᱷᱳᱴ ᱞᱟᱹᱜᱤᱫ, ᱩᱱᱤ ᱪᱟᱭᱞᱚᱢ ᱥᱟᱵ ᱠᱟᱛᱮ ᱱᱩᱭᱮᱢ ᱥᱮᱴᱮᱨ ᱟᱠᱟᱱᱟ, ᱯᱷᱳᱴᱳᱢ ᱫᱮᱠᱷᱟᱣᱟ, ᱤᱧᱟᱹᱜ ᱠᱟᱨᱚᱱ ᱛᱮ ᱦᱩᱭ ᱟᱠᱟᱱᱟ᱾ ᱟᱫᱚ ᱱᱚᱝᱠᱟᱱ ᱡᱤᱱᱤᱥ ᱠᱚᱦᱚᱸ ᱟᱵᱚᱣᱟᱜ ᱥᱚᱢᱟᱡᱽ ᱨᱮ ᱪᱟᱞᱟᱜ ᱠᱟᱱᱟ᱾ ᱟᱨ ᱤᱧ ᱟᱹᱰᱤ ᱫᱩᱠ ᱤᱧ ᱵᱩᱡᱷᱟᱹᱣᱟ, ᱤᱧ ᱥᱟᱞᱟᱜ ᱟᱯᱮ ᱛᱟᱞᱟᱨᱮ ᱚᱱᱠᱟᱱ ᱵᱩᱫᱽᱫᱷᱤᱡᱤᱵᱤ ᱦᱚᱲ ᱵᱟᱹᱱᱩᱜ ᱯᱮᱭᱟ, ᱡᱟᱦᱟᱸᱭ ᱱᱚᱣᱟ ᱠᱚᱯᱮ ᱵᱩᱡᱷᱟᱹᱣ ᱫᱟᱲᱮᱭᱟᱜᱼᱟ, ᱚᱞ ᱫᱟᱲᱮᱭᱟᱜᱼᱟ᱾ ᱱᱩᱠᱩ ᱱᱤᱛ ᱫᱚ ᱱᱚᱝᱠᱟᱱ ᱯᱚᱨᱤᱥᱛᱷᱤᱛᱤ ᱦᱮᱡ ᱮᱱᱟ ᱡᱮ ᱨᱟᱥᱴᱨᱚᱯᱚᱛᱤ ᱦᱚᱸ ᱟᱨ ᱱᱩᱠᱩ ᱚᱱᱚᱞᱤᱭᱟᱹ ᱦᱚᱸ ᱡᱮᱛᱮ ᱜᱮ ᱢᱤᱫ ᱞᱮᱠᱟ ᱥᱟᱱᱛᱟᱞᱤ ᱯᱟᱹᱨᱥᱤ ᱟᱨ ᱚᱱᱚᱞᱤᱭᱟᱹ ᱨᱮᱭᱟᱜ ᱠᱟᱛᱷᱟ ᱟᱨ ᱚᱞᱪᱤᱠᱤ ᱨᱮᱭᱟᱜ ᱫᱚᱠᱚ ᱜᱟᱞᱢᱟᱨᱟᱣ ᱠᱟᱱᱟ᱾ ᱞᱮᱠᱤᱱ 8 ᱥᱤᱰᱩᱞ ᱨᱮᱱᱟᱜ ᱢᱤᱫᱴᱟᱝ ᱯᱟᱹᱨᱥᱤ ᱪᱚᱢᱚᱛᱠᱟᱨᱤ, ᱟᱥᱪᱚᱨᱡᱚᱱᱚᱠ, ᱚᱠᱟ ᱠᱷᱚᱡᱟᱜ ᱦᱩᱭ ᱮᱱᱟ? ᱵᱟᱰᱟᱭ ᱜᱮᱭᱟ ᱠᱚ ᱡᱮᱛᱮ ᱦᱚᱲ, ᱱᱚᱣᱟ ᱦᱚᱧ ᱞᱟᱹᱭ ᱟᱯᱮ ᱠᱟᱱᱟ᱾ ᱥᱟᱞᱠᱷᱟᱱ ᱢᱩᱨᱢᱩ ᱜᱮ ᱜᱚᱞ ᱟᱠᱟᱫᱼᱟᱭ, ᱞᱮᱠᱤᱱ ᱥᱟᱪᱟᱭ ᱠᱚ ᱩᱠᱩᱭᱮᱜᱼᱟ᱾ ᱟᱨ ᱟᱯᱮ ᱱᱚᱣᱟ ᱵᱟᱯᱮ ᱥᱟᱢᱟᱝ ᱫᱟᱲᱮᱭᱟᱜ ᱠᱟᱱᱟ᱾ ᱟᱫᱚ ᱢᱟ ᱱᱚᱜᱼᱚᱭ ᱠᱟᱛᱷᱟ ᱠᱚᱧ ᱵᱩᱡᱷᱟᱹᱣᱟᱫ ᱯᱮᱭᱟ᱾ ᱟᱫᱚ ᱱᱚᱣᱟ ᱵᱤᱪᱟᱹᱨ ᱯᱮ ᱟᱨ ᱚᱞ ᱯᱮ ᱟᱨ ᱠᱟᱹᱴᱤᱡ ᱵᱚᱦᱚᱜ ᱦᱚᱸ ᱞᱟᱜᱟᱣ ᱯᱮ᱾ ᱱᱚᱣᱟ ᱫᱚ ᱢᱟᱭᱤᱱᱰ ᱜᱮᱢ ᱠᱟᱱᱟ᱾ ᱟᱫᱚ ᱤᱧ ᱧᱮᱞᱟᱹᱧ, ᱤᱧ ᱜᱮ ᱢᱤᱴᱤᱝ ᱤᱧ ᱥᱟᱯᱲᱟᱣᱟ, ᱤᱧ ᱜᱮ ᱯᱚᱭᱥᱟᱧ ᱡᱚᱴᱟᱣᱟ, ᱤᱧ ᱜᱮ ᱢᱟᱭᱤᱱᱰ ᱤᱧ ᱞᱟᱜᱟᱣᱟ᱾ ᱟᱹᱰᱤ ᱰᱷᱮᱨ ᱠᱟᱹᱢᱤ ᱯᱮ ᱮᱢᱟ ᱛᱤᱧᱟ᱾ ᱠᱟᱹᱢᱤ ᱜᱤᱭᱟᱹᱧ, ᱮᱭᱥᱮ ᱫᱚ ᱵᱟᱝ ᱠᱟᱱᱟ᱾ ᱞᱮᱠᱤᱱ ᱟᱵᱚᱣᱟᱜ ᱱᱚᱣᱟ ᱥᱚᱢᱟᱡᱽ ᱫᱚ ᱱᱤᱛ ᱫᱚ ᱵᱟᱧᱪᱟᱜ ᱞᱟᱹᱜᱤᱫ ᱢᱟᱨᱟᱝ ᱡᱩᱢᱤᱫ ᱞᱟᱹᱠᱛᱤᱜᱼᱟ᱾ ᱟᱨ ᱡᱩᱢᱤᱫ ᱮᱠᱞᱟ ᱛᱮᱦᱚᱸ ᱵᱟᱭ ᱜᱟᱱᱚᱜᱼᱟ, ᱢᱤᱫᱴᱟᱝ ᱞᱤᱰᱟᱨ ᱮ ᱞᱟᱹᱠᱛᱤᱜᱼᱟ᱾ ᱵᱤᱱᱟᱹ ᱞᱤᱰᱟᱨ ᱛᱮᱫᱚ ᱡᱩᱢᱤᱫ ᱦᱚᱸ ᱵᱮᱠᱟᱨ ᱜᱮᱭᱟ᱾ ᱵᱤᱱᱟᱹ ᱞᱤᱰᱟᱨ ᱣᱟᱞᱟ ᱡᱩᱢᱤᱫ ᱢᱟᱱᱮ ᱯᱤᱠᱱᱤᱠ ᱢᱟᱱᱟᱣ ᱢᱮ, ᱡᱚᱢ ᱢᱮ, ᱧᱩᱭ ᱢᱮ, ᱮᱱᱮᱡ ᱥᱮᱨᱮᱧ ᱢᱮ, ᱴᱟᱭᱤᱢ ᱯᱟᱥ᱾ ᱟᱨ ᱞᱤᱰᱟᱨ ᱵᱟᱭ ᱛᱟᱦᱮᱱ ᱠᱷᱟᱱ ᱟᱱᱫᱳᱞᱚᱱ ᱢᱤᱫᱴᱟᱝ ᱨᱤᱡᱟᱞᱴ ᱨᱮ ᱵᱟᱭ ᱠᱚᱱᱵᱷᱟᱨᱴᱚᱜᱼᱟ᱾ ᱟᱨ ᱤᱧ ᱫᱚ ᱱᱤᱛ ᱦᱟᱹᱵᱤᱡ ᱡᱟᱦᱟᱸ ᱠᱟᱹᱢᱤ ᱜᱤᱧ ᱥᱟᱵᱟ, ᱚᱱᱟ ᱨᱤᱡᱟᱞᱴ ᱯᱩᱨᱟᱹᱣ ᱨᱮᱭᱟᱜ ᱤᱧ ᱠᱳᱥᱤᱥᱟ᱾ ᱟᱨ ᱚᱱᱠᱟᱛᱮ ᱛᱤᱱᱟᱹᱜ ᱜᱟᱱ ᱠᱟᱹᱢᱤ ᱱᱚᱜᱼᱚᱭ ᱟᱯᱮ ᱥᱟᱢᱟᱝ ᱨᱮ ᱢᱮᱱᱟᱜᱼᱟ, ᱤᱧ ᱯᱩᱨᱟᱹᱣ ᱟᱠᱟᱫ, ᱵᱟᱹᱠᱤ ᱦᱚᱸ ᱯᱩᱨᱟᱹᱣ ᱨᱮᱭᱟᱜ ᱤᱧᱟᱹᱜ ᱤᱪᱪᱷᱟ ᱢᱮᱱᱟᱜᱼᱟ᱾ ᱟᱨ ᱛᱮᱦᱮᱧ ᱪᱟᱭᱵᱟᱥᱟ ᱥᱩᱨ ᱢᱤᱫᱴᱷᱮᱱ ᱟᱨᱟᱜ ᱦᱟᱥᱟ ᱟᱹᱛᱩ, ᱨᱟᱡᱽᱱᱚᱜᱚᱨ ᱵᱞᱚᱠ, ᱥᱟᱨᱟᱭᱠᱮᱞᱟ ᱡᱤᱞᱟᱹ, ᱟᱹᱰᱤ ᱵᱮᱥ ᱢᱤᱴᱤᱝ ᱦᱩᱭᱮᱱᱟ᱾ ᱚᱱᱟ ᱨᱮᱭᱟᱜ ᱵᱷᱤᱰᱤᱭᱳ ᱤᱧᱟᱹᱜ ᱯᱷᱮᱥᱵᱩᱠ ᱨᱮᱦᱚᱧ ᱟᱯᱞᱳᱰ ᱟᱠᱟᱫᱼᱟ, ᱱᱚᱣᱟ ᱦᱳᱣᱟᱴᱥᱚᱯ ᱠᱚᱨᱮ ᱦᱚᱸ᱾ ᱚᱱᱟ ᱤᱫᱤ ᱠᱟᱛᱮ ᱱᱤᱱᱟᱹᱜ ᱜᱤᱧ ᱨᱚᱲᱟ ᱡᱮ ᱯᱟᱞᱮ ᱛᱚ ᱵᱚᱸᱜᱟ ᱵᱩᱨᱩ ᱠᱚ ᱟᱨᱦᱚᱸ ᱢᱤᱫᱴᱟᱝ ᱚᱱᱠᱟᱱ ᱵᱩᱫᱷᱤ ᱵᱤᱪᱟᱹᱨ ᱠᱚ ᱮᱢᱟ ᱛᱤᱧᱟ ᱡᱮ ᱡᱮᱛᱮ ᱟᱹᱫᱤᱵᱟᱹᱥᱤ ᱵᱚ ᱡᱩᱢᱤᱫ ᱫᱟᱲᱮᱭᱟᱜᱼᱟ᱾ ᱟᱹᱫᱤᱵᱟᱹᱥᱤ ᱠᱚ ᱛᱟᱞᱟ ᱨᱮᱵᱚ ᱢᱮᱱ ᱫᱟᱲᱮᱭᱟᱜᱼᱟ ᱡᱮ ᱟᱵᱚ ᱫᱚ ᱟᱵᱚᱨᱮᱱ ᱦᱚᱲ ᱜᱮᱠᱚ ᱜᱚᱡᱮᱫ ᱠᱚᱣᱟ᱾ ᱟᱹᱫᱤᱵᱟᱹᱥᱤ ᱱᱮᱛᱟ ᱠᱚ, ᱟᱹᱫᱤᱵᱟᱹᱥᱤ ᱥᱚᱝᱜᱚᱴᱷᱚᱱ ᱠᱚ ᱟᱨ ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮᱱ ᱢᱟᱹᱡᱷᱤ ᱯᱟᱨᱜᱟᱱᱟ ᱢᱟᱱᱠᱤ ᱢᱩᱱᱰᱟ ᱠᱚ᱾ ᱛᱚ ᱱᱚᱣᱟ ᱢᱟᱢᱩᱞᱤ ᱠᱷᱚᱡᱽ ᱫᱚ ᱵᱟᱝ ᱠᱟᱱᱟ᱾ ᱱᱚᱜᱼᱚ ᱱᱚᱰᱮ ᱦᱚᱸ ᱯᱷᱤᱨ ᱢᱤᱫᱴᱟᱝ ᱴᱟᱨᱱᱤᱝ ᱯᱚᱭᱮᱱᱴ ᱱᱟᱜ ᱢᱮᱱᱟᱜᱼᱟ᱾ ᱵᱟᱧᱪᱟᱜ ᱨᱮᱭᱟᱜ, ᱡᱩᱢᱤᱫᱚᱜ ᱨᱮᱭᱟᱜ, ᱡᱤᱛᱠᱟᱹᱨᱚᱜ ᱨᱮᱭᱟᱜ ᱴᱟᱨᱱᱤᱝ ᱯᱚᱭᱮᱱᱴ᱾ ᱡᱚᱦᱟᱨ᱾